ᱱᱤᱠᱠᱷᱚᱭ ᱯᱳᱥᱚᱱ ᱚᱵᱷᱤᱡᱟᱱ᱾ ᱱᱤᱠᱠᱷᱚᱭ ᱯᱳᱥᱚᱱ ᱚᱵᱷᱤᱡᱟᱱ ᱫᱚ ᱦᱩᱭᱩᱜ ᱠᱟᱱᱟ ᱴᱤᱵᱷᱤ ᱨᱩᱜᱤ ᱠᱚ ᱞᱟᱹᱜᱤᱫ ᱯᱩᱥᱴᱤ ᱟᱹᱱᱤᱡ ᱡᱚᱢᱟᱜ ᱞᱟᱹᱜᱤᱫ ᱵᱷᱟᱨᱚᱛ ᱥᱚᱨᱠᱟᱨ ᱟᱜ ᱥᱟᱥᱛᱷᱚ ᱳ ᱯᱚᱨᱤᱵᱟᱨ ᱠᱚᱞᱭᱟᱱ ᱢᱚᱱᱛᱨᱚᱠ ᱮ ᱮᱦᱚᱵ ᱟᱠᱟᱫ ᱢᱤᱫᱴᱟᱝ ᱯᱨᱚᱠᱚᱞᱯᱚ᱾ ᱱᱚᱣᱟ ᱥᱠᱤᱢ ᱨᱮᱫᱚ ᱴᱤᱵᱷᱤ ᱟᱡᱟᱨ ᱦᱚᱲ ᱠᱚ ᱡᱟᱦᱟᱸᱭ ᱠᱚ ᱪᱤᱠᱤᱛᱥᱟ ᱪᱟᱞᱟᱜ ᱠᱟᱱ ᱛᱟᱠᱚᱣᱟ, ᱩᱱᱠᱩ ᱴᱤᱵᱷᱤ ᱨᱩᱜᱤ ᱠᱚ ᱞᱟᱹᱜᱤᱫ ᱪᱟᱸᱫᱚ ᱯᱤᱪᱷᱤ 500 ᱴᱟᱠᱟ ᱠᱚ ᱮᱢᱟ ᱠᱚᱣᱟ᱾ ᱟᱫᱷᱟᱨ ᱟᱛᱮ ᱢᱮᱱᱟᱜ ᱛᱟᱠᱚ ᱵᱮᱝᱠ ᱮᱠᱟᱣᱩᱱᱴ ᱨᱮ ᱥᱚᱨᱟᱥᱚᱨᱤ ᱠᱚ ᱮᱢᱟ ᱠᱚᱣᱟ᱾ ᱱᱚᱣᱟ ᱥᱠᱤᱢ ᱫᱚ ᱱᱮᱥᱱᱟᱞ ᱦᱮᱞᱛᱷ ᱢᱤᱥᱚᱱ ᱨᱮᱱᱟᱜ ᱚᱫᱷᱤᱱ ᱨᱮ ᱢᱮᱱᱟᱜᱼᱟ, ᱢᱤᱫᱴᱟᱝ ᱠᱮᱱᱫᱨᱤᱭᱚ ᱥᱯᱚᱱᱥᱟᱨᱰ ᱥᱠᱤᱢ ᱞᱮᱠᱟᱛᱮ ᱠᱟᱹᱢᱤᱭᱮᱫᱟ᱾ ᱟᱨ ᱱᱚᱣᱟ ᱫᱚ ᱵᱷᱟᱨᱚᱛ ᱨᱮᱱᱟᱜ ᱥᱟᱱᱟᱢ ᱨᱟᱡᱽᱡᱚ ᱟᱨ ᱠᱮᱱᱫᱨᱚᱥᱟᱥᱤᱛᱚ ᱚᱧᱪᱚᱞ ᱠᱚᱨᱮᱫ ᱮ ᱠᱟᱹᱢᱤ ᱠᱟᱱᱟ᱾ ᱥᱟᱱᱟᱢ ᱡᱚᱠᱠᱷᱟ ᱨᱩᱜᱤ ᱠᱚᱜᱮ ᱰᱤᱨᱮᱠᱴ ᱴᱨᱟᱱᱥᱯᱷᱟᱨ ᱛᱟᱞᱟᱛᱮ ᱵᱤᱞᱦᱟᱹᱣ ᱮᱫ 500 ᱴᱟᱠᱟ ᱪᱟᱸᱫᱚ ᱯᱤᱪᱷᱤ ᱧᱟᱢ ᱨᱮᱱᱟᱜ ᱚᱫᱷᱤᱠᱟᱨᱤ ᱠᱟᱱᱟ ᱠᱚ᱾ ᱥᱚᱨᱟᱥᱚᱨᱤ ᱵᱮᱱᱤᱯᱷᱤᱴ ᱴᱨᱟᱱᱥᱯᱷᱟᱨ ᱛᱟᱞᱟᱛᱮ ᱱᱚᱜᱚᱫ ᱵᱟᱝᱠᱷᱟᱱ ᱮᱠᱟᱣᱩᱱᱴ ᱛᱟᱞᱟᱛᱮ ᱵᱤᱞᱦᱟᱹᱣ ᱦᱩᱭ ᱫᱟᱲᱮᱭᱟᱜᱼᱟ, ᱡᱟᱛᱮ ᱡᱚᱢᱟᱜ ᱴᱷᱮᱠᱟ ᱯᱮᱨᱮᱡ ᱜᱮ ᱛᱟᱦᱮᱱ ᱢᱟ᱾ ᱱᱚᱣᱟ ᱴᱟᱠᱟ ᱫᱚ ᱡᱚᱠᱠᱷᱟ ᱥᱮ ᱴᱤᱵᱷᱤ ᱨᱳᱜᱽ ᱪᱤᱠᱤᱛᱥᱟ ᱥᱚᱢᱚᱭ ᱯᱚᱨᱡᱚᱱᱛᱚ ᱜᱮ ᱮᱢᱟ ᱠᱚ ᱦᱩᱭᱩᱜᱼᱟ ᱥᱮᱠᱚ ᱧᱟᱢᱟ᱾ ᱥᱚᱨᱟᱥᱚᱨᱤ ᱵᱮᱱᱤᱯᱷᱤᱴ ᱴᱨᱟᱱᱥᱯᱷᱟᱨ ᱛᱟᱞᱟᱛᱮ ᱱᱚᱜᱚᱫ ᱵᱟᱝᱠᱷᱟᱱ ᱮᱠᱟᱣᱩᱱᱴ ᱛᱟᱞᱟᱛᱮ ᱵᱤᱛᱚᱨᱚᱱ ᱢᱮᱱ ᱫᱚ ᱵᱤᱞᱦᱟᱹᱣ ᱦᱩᱭ ᱫᱟᱲᱮᱭᱟᱜᱼᱟ, ᱡᱟᱛᱮ ᱡᱚᱢᱟᱜ ᱨᱮᱱᱟᱜ ᱴᱷᱮᱠᱟ ᱥᱚᱢᱟᱱ ᱛᱟᱦᱮᱱ ᱢᱟ ᱥᱮ ᱥᱚᱢᱟᱱ ᱫᱚᱦᱚᱭ ᱞᱟᱹᱜᱤᱫ᱾